ᱫᱟᱲᱮᱭᱟᱜ ᱠᱟᱱᱟ᱾ ᱦᱮ, ᱢᱚᱱ ᱡᱤᱣᱤ ᱨᱮ ᱢᱚᱡᱽ ᱵᱟᱢ ᱵᱩᱡᱷᱟᱹᱣ ᱮᱫᱟ? ᱦᱮ ᱜᱚ, ᱰᱚᱠᱴᱚᱨ ᱤᱧ ᱟᱹᱜᱩᱭᱮᱭᱟ᱾ ᱰᱚᱠᱴᱚᱨ ᱤᱧ ᱟᱹᱜᱩᱭᱮᱭᱟ᱾ ᱚᱠᱟ ᱴᱷᱮᱱ, ᱚᱠᱟ ᱴᱷᱮᱱ, ᱚᱠᱟ ᱴᱷᱮᱱ ᱪᱮᱫ ᱞᱮᱠᱟᱢ ᱟᱹᱭᱠᱟᱹᱣ ᱮᱫᱟ ᱜᱚ? ᱚᱠᱟ ᱴᱷᱮᱱ ᱪᱮᱫ ᱞᱮᱠᱟᱢ ᱟᱹᱭᱠᱟᱹᱣ ᱮᱫᱟ? ᱦᱮ, ᱢᱮᱱᱠᱷᱟᱱ ᱟᱢ ᱜᱮᱛᱚᱢ ᱢᱮᱱᱫᱟ ᱢᱚᱡᱽ ᱵᱟᱢ ᱵᱩᱡᱷᱟᱹᱣ ᱮᱫᱟ᱾ ᱧᱮᱞ ᱢᱮᱥᱮ, ᱛᱤᱱ ᱠᱷᱚᱱ ᱟᱞᱟᱝ ᱨᱮᱱ ᱵᱟᱹᱵᱩ ᱥᱳᱱᱟ ᱟᱨ ᱵᱟᱹᱵᱩ ᱥᱳᱱᱟ? ᱚᱲᱟᱜ ᱛᱮ ᱦᱮᱡ ᱟᱠᱟᱱᱟ, ᱩᱱ ᱠᱷᱚᱱᱟᱜ ᱪᱮᱫ ᱮ ᱪᱤᱠᱟᱹᱭᱮᱱᱟ ᱪᱮᱫ ᱵᱟᱝᱟ, ᱵᱟᱝ ᱫᱚ ᱫᱟᱜ ᱮ ᱧᱩᱭᱮᱫ ᱠᱟᱱ, ᱵᱟᱝ ᱫᱚ ᱫᱟᱠᱟᱭ ᱡᱚᱢᱮᱫ ᱠᱟᱱ, ᱪᱮᱫ ᱜᱮ ᱵᱟᱭ ᱪᱤᱠᱟᱹᱭᱮᱫᱟ᱾ ᱚᱱᱟ ᱤᱭᱟᱹᱛᱮ ᱢᱚᱱ ᱡᱤᱣᱤ ᱨᱮ ᱟᱹᱰᱤ ᱵᱷᱟᱵᱽᱱᱟᱧ ᱟᱹᱭᱠᱟᱹᱣ ᱮᱫᱟ ᱜᱚ, ᱟᱹᱰᱤ ᱵᱷᱟᱵᱽᱱᱟᱧ ᱟᱹᱭᱠᱟᱹᱣ ᱮᱫᱟ᱾ ᱟᱹᱰᱤ ᱵᱷᱟᱵᱽᱱᱟᱢ ᱟᱹᱭᱠᱟᱹᱣ ᱮᱫᱟ᱾ ᱮ ᱜᱚ, ᱟᱹᱰᱤ ᱵᱷᱟᱵᱽᱱᱟᱢ ᱟᱹᱭᱠᱟᱹᱣ ᱮᱫᱟ, ᱟᱹᱰᱤ ᱵᱷᱟᱵᱽᱱᱟᱢ ᱟᱹᱭᱠᱟᱹᱣ ᱮᱫᱟ᱾ ᱢᱮᱱᱠᱷᱟᱱ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨ ᱪᱮᱫᱟᱜ ᱮᱢ ᱨᱟᱜ ᱮᱫᱟ ᱟᱢ ᱫᱚ? ᱪᱮᱫᱟᱜ ᱮᱢ ᱨᱟᱜ ᱮᱫᱟ? ᱮ ᱜᱚ, ᱟᱸᱡᱚᱢᱟᱢ? ᱟᱢ ᱫᱚ ᱵᱟᱢ ᱵᱟᱰᱟᱭᱟ᱾ ᱟᱨ ᱪᱮᱫᱟᱜ ᱵᱟᱹᱧ ᱨᱟᱜᱟ? ᱟᱢ ᱦᱚᱸᱛᱚᱢ ᱵᱟᱰᱟᱭ ᱜᱮᱭᱟ, ᱟᱞᱟᱝ ᱨᱮᱱ ᱜᱤᱫᱽᱨᱟᱹ ᱢᱟ ᱮᱠᱮᱱ ᱢᱤᱫᱴᱮᱡ ᱥᱩᱢᱩᱝ ᱜᱮ ᱛᱟᱞᱟᱝᱟᱭ᱾ ᱯᱟᱸᱪᱴᱤ ᱦᱚᱸ ᱵᱟᱝᱟ, ᱥᱮ 10ᱴᱤ ᱦᱚᱸ ᱵᱟᱝᱟ᱾ ᱚᱱᱟᱛᱮ ᱩᱱᱤ ᱡᱟᱦᱟᱱᱟᱜ ᱫᱟᱠᱟ ᱩᱛᱩ ᱠᱚ ᱵᱟᱭ ᱡᱚᱢ ᱧᱩᱭ ᱨᱮᱦᱚᱸ, ᱤᱧᱟᱹᱜ ᱢᱮᱫ ᱠᱷᱚᱱ ᱢᱮᱫ ᱫᱟᱜ ᱜᱮ ᱦᱤᱰᱤᱨᱚᱜ ᱛᱤᱧᱟ ᱜᱚ, ᱢᱮᱫ ᱫᱟᱜ ᱜᱮ ᱦᱤᱰᱤᱨᱚᱜ ᱛᱤᱧᱟ᱾ ᱚᱱᱟ ᱟᱢᱟᱜ ᱠᱟᱛᱷᱟ ᱠᱚᱫᱚ ᱟᱛᱨᱮ ᱛᱮᱜᱮ ᱤᱧ ᱞᱟᱸᱫᱟ ᱠᱮᱫᱟ᱾ ᱦᱮᱸ ᱜᱚ, ᱟᱢ ᱫᱚ ᱵᱟᱢ ᱵᱟᱰᱟᱭᱟ, ᱟᱢ ᱫᱚ ᱵᱟᱢ ᱵᱟᱰᱟᱭᱟ᱾ ᱠᱟᱛᱷᱟ ᱦᱩᱭᱩᱜ ᱠᱟᱱᱟ, ᱟᱞᱟᱝ ᱨᱮᱱ ᱵᱟᱹᱵᱩ ᱥᱳᱱᱟ ᱫᱚ ᱦᱳᱥᱴᱮᱞ ᱨᱮ ᱛᱟᱦᱮᱸ ᱠᱟᱱᱟ᱾ ᱟᱫᱚ ᱚᱸᱰᱮ ᱫᱚ ᱟᱭᱢᱟ ᱠᱚᱲᱟ ᱠᱚ ᱥᱟᱛᱮ ᱜᱟᱛᱮ ᱠᱟᱱ ᱛᱟᱦᱮᱱᱚᱜᱼᱟ, ᱵᱩᱡᱷᱟᱹᱣ ᱠᱮᱫᱟᱢ? ᱠᱚᱲᱟ ᱠᱚ ᱥᱟᱛᱮ ᱜᱟᱛᱮ ᱜᱟᱛᱮ ᱛᱮ ᱩᱱᱤ ᱫᱚ ᱟᱹᱰᱤ ᱨᱟᱹᱥᱠᱟᱹ ᱨᱮ ᱛᱟᱦᱮᱸ ᱞᱮᱱᱟ ᱢᱮᱱᱛᱮ᱾ ᱟᱨ ᱛᱮᱦᱮᱧ ᱫᱚ ᱱᱩᱭ ᱫᱚ ᱛᱚᱞ ᱰᱟᱝᱨᱟ ᱞᱮᱠᱟᱭ ᱵᱩᱡᱷᱟᱹᱣ ᱮᱫᱟ᱾ ᱟᱫᱚ ᱚᱱᱟ ᱠᱷᱟᱹᱛᱤᱨ ᱛᱮ ᱩᱱᱤ ᱦᱚᱭᱛᱳ ᱢᱚᱱ ᱡᱤᱣᱤ ᱨᱮ ᱢᱚᱡᱽ ᱵᱟᱭ ᱵᱩᱡᱷᱟᱹᱣ ᱮᱫᱟ᱾ ᱪᱮᱫ? ᱩᱱᱤ ᱦᱳᱥᱴᱮᱞ ᱨᱮ ᱛᱟᱦᱮᱸ ᱠᱟᱱᱟ ᱠᱚᱲᱟ ᱠᱚ ᱥᱟᱶ ᱨᱮ? ᱦᱳᱭ᱾ ᱚᱱᱟ ᱫᱚ ᱟᱹᱰᱤ ᱨᱟᱹᱥᱠᱟᱹᱭ ᱛᱟᱦᱮᱸ ᱠᱟᱱᱟ᱾ ᱟᱹᱰᱤ ᱨᱟᱹᱥᱠᱟᱹᱭ ᱛᱟᱦᱮᱸ ᱠᱟᱱᱟ᱾ ᱟᱨ ᱟᱞᱟᱝ ᱟᱭᱳ ᱵᱟᱵᱟ ᱛᱟᱞᱟᱨᱮ ᱛᱟᱦᱮᱱ ᱫᱚ ᱪᱮᱫ ᱨᱟᱹᱥᱠᱟᱹ ᱵᱟᱭ ᱵᱩᱡᱷᱟᱹᱣᱮᱫ ᱛᱮ? ᱪᱮᱫ, ᱚᱠᱚᱭ ᱥᱟᱛᱮ ᱫᱟᱬᱟᱱᱟ? ᱟᱢ ᱫᱚ ᱢᱤᱫ ᱫᱤᱱ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸ ᱥᱮᱫ ᱠᱩᱞ ᱠᱟᱭ ᱢᱮ, ᱢᱤᱫᱴᱮᱡ ᱯᱮᱲᱟ ᱚᱲᱟᱜ ᱛᱟᱨᱟ ᱠᱩᱞ ᱠᱟᱭ ᱢᱮ, ᱥᱮ ᱡᱟᱦᱟᱸ ᱥᱮᱫ ᱫᱟᱬᱟᱱ ᱠᱩᱞ ᱠᱟᱭ ᱢᱮ, ᱚᱱᱠᱟᱱᱟᱜ ᱠᱟᱛᱷᱟ ᱜᱮ ᱵᱟᱹᱱᱩᱜ ᱛᱟᱢᱟ ᱟᱢᱟᱜ ᱫᱚ᱾ ᱟᱫᱚ ᱩᱱᱤ ᱫᱚ ᱪᱮᱫ ᱞᱮᱠᱟ ᱵᱩᱡᱷᱟᱹᱣ ᱮᱫᱟ? ᱢᱚᱡᱽ ᱮ ᱵᱩᱡᱷᱟᱹᱣ ᱮᱫᱟ? ᱦᱮᱸ ᱜᱚ, ᱟᱸᱡᱚᱢ ᱢᱮ᱾ ᱤᱧ ᱢᱮᱛᱟᱢ ᱠᱟᱹᱱᱟᱹᱧ ᱪᱮᱫ? ᱟᱞᱟᱝ ᱨᱮ ᱩᱱᱤ ᱴᱷᱮᱯᱮ ᱢᱮᱱᱟᱭ, ᱵᱩᱡᱷᱟᱹᱣ ᱫᱟᱢ? ᱩᱱᱤ ᱴᱷᱮᱯᱮ ᱥᱟᱛᱮ ᱠᱩᱞ ᱠᱟᱭ ᱢᱮ ᱦᱟᱱᱛᱮ ᱵᱤᱨ ᱵᱩᱨᱩ ᱥᱮᱫ, ᱰᱟᱝᱨᱟ ᱡᱮᱱᱚ ᱠᱤᱱ ᱤᱫᱤ ᱠᱚ᱾ ᱟᱨ ᱵᱟᱰᱟᱭᱟᱢ ᱛᱚ, ᱰᱟᱝᱨᱟ ᱠᱤᱱ ᱤᱫᱤ ᱞᱮᱠᱚ ᱠᱷᱟᱡ, ᱟᱨ ᱴᱷᱮᱯᱮ ᱢᱮᱛᱟᱭᱟ, ᱥᱟᱶᱛᱮ ᱥᱟᱶᱛᱮ ᱠᱤᱱ ᱛᱟᱦᱮᱱᱟ᱾ ᱦᱳᱭ ᱜᱚ, ᱦᱳᱭ᱾ ᱟᱨ ᱵᱟᱲᱟᱭᱟᱹᱧ ᱜᱚ, ᱵᱟᱲᱟᱭᱟᱹᱧ᱾ ᱵᱤᱨ ᱵᱩᱨᱩ ᱫᱟᱬᱟᱱ ᱢᱟ ᱤᱧ ᱦᱚᱸᱛᱚᱧ ᱪᱟᱞᱟᱣ ᱞᱟᱜᱟᱣ ᱟᱠᱟᱱ ᱜᱮᱭᱟ᱾ ᱦᱳᱭ᱾ ᱛᱤᱱᱟᱹᱜ ᱱᱟᱯᱟᱭ ᱵᱤᱨ ᱵᱩᱨᱩ ᱠᱷᱚᱱᱟᱜ ᱡᱷᱟᱨᱱᱟ ᱫᱟᱜ ᱦᱚᱸ ᱞᱤᱸᱡᱤᱱᱟ᱾ ᱟᱨ ᱫᱟᱨᱮ ᱱᱟᱹᱲᱤ ᱠᱚᱦᱚᱸ ᱠᱮᱫᱮᱡᱚᱜᱼᱟ᱾ ᱦᱳᱭ᱾ ᱟᱨ ᱪᱮᱬᱮ ᱪᱤᱯᱨᱩ ᱠᱚᱦᱚᱸ ᱪᱮᱨᱚ ᱵᱮᱨᱚᱜᱼᱟ᱾ ᱦᱳᱭ᱾ ᱚᱱᱟ ᱢᱟᱛᱚ ᱱᱟᱯᱟᱭ ᱠᱟᱛᱷᱟ᱾ ᱪᱮᱫ ᱞᱮᱠᱟ ᱡᱷᱚᱨᱱᱟ ᱥᱟᱰᱮᱭᱟ, ᱟᱸᱡᱚᱢ ᱠᱟᱜ ᱜᱮᱭᱟᱢ ᱛᱚ? ᱦᱳᱭ ᱜᱚ, ᱦᱳᱭ᱾ ᱚᱱᱛᱮ ᱠᱚᱭᱚᱜ ᱠᱟᱜ ᱠᱷᱟᱡ ᱢᱚᱱ ᱢᱚᱱᱛᱮ ᱩᱱᱤ ᱟᱹᱰᱤ ᱨᱟᱹᱥᱠᱟᱹ ᱜᱮ ᱵᱩᱡᱷᱟᱹᱣᱟ᱾ ᱱᱚᱣᱟ ᱠᱟᱛᱷᱟᱢ ᱞᱟᱹᱭ ᱟᱹᱫᱤᱧ ᱠᱷᱟᱱ ᱦᱟᱱᱟ ᱟᱞᱟᱝᱟᱜ ᱥᱮᱫᱟᱭ ᱵᱮᱞᱟ ᱨᱮᱭᱟᱜ ᱠᱟᱛᱷᱟᱧ ᱫᱤᱥᱟᱹ ᱠᱮᱫᱟ᱾ ᱦᱮᱸ, ᱪᱮᱫᱟᱜ ᱥᱮ ᱩᱱᱨᱮ ᱵᱤᱨ ᱵᱩᱨᱩ ᱫᱟᱬᱟᱱᱮᱢ ᱤᱫᱤ ᱞᱤᱫᱤᱧᱟ᱾ ᱦᱳᱭ, ᱪᱮᱫᱟᱜ ᱥᱮ ᱵᱟᱝ ᱜᱩᱱᱟᱹᱱᱚᱜ ᱠᱟᱱᱟ? ᱦᱚᱸᱜᱼᱚ ᱱᱚᱝᱠᱟ ᱜᱮ ᱦᱟᱨᱟ ᱡᱩᱣᱟᱹᱱ ᱠᱚᱲᱟ ᱫᱚ ᱦᱚᱸᱜᱼᱚ ᱱᱚᱝᱠᱟ ᱢᱚᱱ ᱫᱚ ᱮᱭ ᱵᱷᱤᱛᱨᱤ ᱠᱷᱚᱡ ᱜᱮ ᱦᱮᱰᱮᱡ ᱩᱰᱩᱝᱚᱜ ᱛᱟᱠᱚᱣᱟ᱾ ᱦᱮᱸ ᱜᱚ, ᱦᱚᱦᱚᱣᱟᱭ ᱢᱮᱥᱮ ᱴᱷᱮᱯᱮ᱾ ᱦᱳᱭ ᱜᱚ, ᱦᱳᱭ, ᱦᱚᱦᱚᱣᱟᱭ ᱠᱟᱹᱱᱟᱹᱧ᱾ ᱮᱭᱟ, ᱮ ᱴᱷᱮᱯᱮ! ᱴᱷᱮᱯᱮ! ᱚᱠᱟᱭᱮᱱᱟᱭ? ᱚᱠᱟᱨᱮ ᱧᱟᱢᱮ ᱠᱟᱱᱟᱢ? ᱧᱟᱢ ᱜᱮ ᱵᱟᱢ ᱧᱟᱢᱮᱭᱟ, ᱵᱟᱢ ᱧᱟᱢᱮᱭᱟ᱾ ᱩᱱᱤ ᱥᱮ ᱱᱩᱱ ᱢᱟᱨᱟᱝ ᱦᱟᱨᱟ ᱡᱩᱣᱟᱹᱱ ᱮᱱ ᱨᱮᱦᱚᱸ ᱚᱱᱟ ᱠᱩᱞᱦᱤ ᱨᱮ ᱜᱩᱞᱤ ᱜᱟᱛᱮ ᱜᱮ ᱵᱟᱭ ᱵᱟᱹᱜᱤᱭᱮ ᱠᱟᱱᱟ᱾ ᱦᱳᱭ, ᱱᱚᱝᱠᱟ ᱜᱮᱛᱚᱢ ᱦᱮᱣᱟ ᱟᱠᱟᱫᱮᱭᱟ ᱟᱢ ᱜᱮ᱾ ᱚᱠᱟᱴᱟᱜ ᱠᱟᱹᱢᱤ ᱦᱚᱸ ᱵᱟᱢ ᱦᱚᱪᱚᱭᱮᱭᱟ᱾ ᱟᱢ ᱩᱠᱩ ᱩᱠᱩ ᱛᱮ ᱚᱱᱟ ᱯᱟᱠᱷᱟ ᱠᱚᱨᱮ ᱯᱟᱭᱥᱟᱢ ᱫᱚᱦᱚ ᱵᱟᱲᱟᱭ ᱛᱟᱦᱮᱱᱟ, ᱚᱱᱟ ᱯᱟᱭᱥᱟ ᱫᱚ ᱩᱱᱤ ᱜᱮ ᱤᱫᱤ ᱪᱟᱵᱟᱭᱟ ᱠᱷᱟᱹᱞᱤ᱾ ᱠᱷᱟᱹᱞᱤ ᱜᱩᱞᱤ ᱠᱤᱨᱤᱧ, ᱜᱩᱞᱤ ᱠᱤᱨᱤᱧ, ᱱᱚᱣᱟ ᱜᱮᱛᱚᱢ ᱦᱮᱣᱟ ᱟᱠᱟᱫᱮᱭᱟ᱾